ᱦᱟᱭ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱢᱤᱱᱤ ᱵᱞᱚᱜ ᱨᱮ᱾ ᱱᱤᱛᱚᱜ ᱥᱮᱛᱟᱜ ᱯᱟᱭᱟᱨ ᱨᱮ ᱯᱟᱭᱨᱟ ᱦᱮᱡ ᱦᱩᱭ ᱠᱟᱱᱟ᱾ ᱵᱟᱲᱟᱭ ᱜᱮᱭᱟ ᱵᱚᱱ ᱨᱟᱵᱟᱝ ᱫᱤᱱ ᱠᱟᱱᱟ, ᱚᱱᱟ ᱤᱭᱟᱹᱛᱮ ᱵᱟᱝ ᱥᱚᱪᱟ ᱵᱟᱲᱟ ᱠᱟᱛᱮ ᱡᱟᱦᱟᱸ ᱞᱮᱠᱟ ᱯᱟᱭᱨᱟ ᱦᱩᱭᱱᱟ, ᱧᱮᱞ ᱫᱟᱲᱮᱭᱟᱜ ᱠᱟᱱ ᱜᱮᱭᱟ ᱯᱮ, ᱛᱟ ᱯᱷᱨᱮᱥ ᱜᱮᱞᱤᱧ ᱵᱩᱡᱽ ᱮᱫᱟ᱾ ᱠᱤᱥᱱᱤ ᱞᱮᱠᱟ ᱯᱟᱭᱨᱟ ᱦᱩᱭᱱᱟ, ᱟᱹᱛᱩ ᱥᱟᱶ ᱛᱤᱭᱟᱹᱜ ᱛᱮᱜᱮ ᱢᱚᱱᱮᱨᱮ ᱩᱭᱦᱟᱹᱨ ᱠᱮᱜᱼᱟ ᱡᱮ ᱛᱮᱦᱮᱧ ᱫᱚ ᱠᱩᱪ ᱱᱟᱣᱟᱱᱟᱜ ᱠᱟᱹᱢᱤ ᱦᱩᱭᱩᱜᱼᱟ᱾ ᱛᱚ ᱚᱱᱟ ᱤᱭᱟᱹᱛᱮ ᱟᱯᱮ ᱦᱚᱸ ᱵᱮᱠᱜᱨᱟᱣᱩᱱᱰ ᱠᱚ ᱧᱮᱞ ᱛᱟᱵᱚᱱ ᱯᱮ, ᱚᱲᱟᱜ ᱠᱚ ᱚᱠᱟ ᱞᱮᱠᱟ ᱢᱮᱱᱟᱜᱼᱟ, ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱵᱟᱲᱟᱭ ᱜᱮᱭᱟᱵᱚᱱ ᱟᱵᱚᱣᱟᱜ ᱫᱚ ᱱᱤᱝᱠᱟᱱ ᱜᱮᱭᱟ᱾ ᱥᱟᱶᱛᱮ ᱵᱮᱜᱽ ᱠᱚᱧ ᱜᱚᱜ ᱠᱮᱜᱼᱟ ᱫᱟᱠᱟ ᱡᱚᱢ ᱵᱟᱲᱟ ᱠᱟᱛᱮ, ᱟᱨ ᱤᱧᱟᱹᱝ ᱰᱩᱞᱩᱝ ᱜᱟᱹᱰᱤ ᱦᱚᱸᱧ ᱤᱫᱤᱭᱮᱜᱼᱟ ᱠᱩᱪ ᱱᱟᱣᱟ ᱡᱟᱭᱜᱟ ᱫᱚᱨᱥᱚᱱ ᱞᱟᱹᱜᱤᱫ᱾ ᱟᱹᱛᱩ ᱨᱮᱱᱟᱜ ᱠᱩᱪ ᱨᱩᱯ ᱨᱮᱠᱷᱟ ᱱᱤᱝᱠᱟ ᱢᱮᱱᱟᱜᱼᱟ, ᱢᱮᱨᱚᱢ ᱠᱚᱠᱚ ᱜᱟᱛᱮ ᱠᱟᱱᱟ, ᱤᱧ ᱦᱚᱸᱧ ᱞᱟᱸᱫᱟᱣᱟᱜ ᱠᱚᱣᱟ ᱛᱷᱚᱲᱟ᱾ ᱜᱟᱛᱮ ᱠᱚ ᱧᱮᱞᱮᱫ ᱠᱚᱣᱟ, ᱜᱚᱞᱯᱷᱚᱭᱮᱫ ᱠᱟᱱᱟ ᱠᱚ᱾ ᱚᱱᱟ ᱛᱟᱠ ᱨᱮ ᱢᱮᱱᱫᱟᱹᱧ, ᱵᱟᱦ, ᱤᱧ ᱫᱚᱧ ᱪᱷᱩᱴᱟᱹᱣ ᱞᱮᱱ ᱜᱮ ᱤᱧᱟᱹᱜ ᱠᱟᱹᱢᱤ ᱛᱮ᱾ ᱚᱱᱟ ᱠᱚ ᱩᱭᱦᱟᱹᱨ ᱵᱟᱲᱟ ᱠᱟᱛᱮ ᱟᱹᱛᱩ ᱠᱚᱨᱮᱱᱟᱜ ᱠᱩᱪ ᱳᱵᱷᱟᱨᱵᱷᱤᱭᱩ ᱮᱢ ᱮᱫᱟ ᱵᱩᱡᱩᱨ ᱛᱟᱞᱟᱨᱮ᱾ ᱚᱱᱟ ᱩᱭᱦᱟᱹᱨ ᱵᱟᱲᱟ ᱠᱟᱛᱮ ᱜᱤᱧ ᱧᱮᱞ ᱮᱫᱟ, ᱳᱦ, ᱨᱳᱰ ᱦᱚᱸ ᱛᱤᱭᱟᱹᱜ ᱮᱱᱟ᱾ ᱨᱳᱰ ᱨᱮᱱᱟᱜ ᱫᱚ ᱱᱟᱡᱟᱨᱟ ᱠᱩᱪ ᱱᱮᱜᱼᱮ ᱱᱤᱝᱠᱟ ᱦᱚᱸᱯᱮ ᱧᱮᱞ ᱫᱟᱲᱮᱭᱟᱜᱼᱟ᱾ ᱨᱳᱰ ᱫᱚ ᱴᱷᱤᱠᱟᱹᱱ ᱜᱮᱭᱟ, ᱱᱮᱜᱼᱮ ᱠᱚ ᱵᱮᱱᱟᱣ ᱞᱮᱫ ᱛᱟᱞᱮᱭᱟ᱾ ᱟᱨ ᱚᱱᱟ ᱩᱭᱦᱟᱹᱨ ᱵᱟᱲᱟ ᱠᱟᱛᱮ ᱤᱧ ᱱᱤᱛᱚᱜ ᱫᱚᱧ ᱛᱤᱭᱟᱹᱜ ᱠᱟᱜᱼᱟ ᱠᱞᱮᱥᱚᱞ ᱯᱨᱚᱠᱷᱚᱸᱰ, ᱡᱟᱦᱟᱸ ᱫᱚ ᱫᱷᱟᱱᱵᱟᱫᱽ ᱡᱮᱞᱟ ᱨᱮᱱᱟᱜ ᱢᱤᱫᱴᱮᱱ ᱯᱨᱚᱠᱷᱚᱸᱰ ᱠᱟᱱᱟ᱾ ᱱᱤᱛᱚᱜ ᱧᱮᱞ ᱫᱟᱲᱮᱭᱟᱜ ᱯᱮ ᱠᱞᱮᱥᱚᱞ ᱤᱱᱴᱟᱨ ᱠᱚᱞᱮᱡᱽ, ᱠᱞᱮᱥᱚᱞ᱾ ᱱᱚᱰᱮ ᱢᱤᱫᱴᱮᱱ ᱜᱟᱛᱮ ᱦᱮᱡ ᱠᱟᱱᱟᱭ, ᱚᱱᱟ ᱥᱟᱶ ᱛᱮᱜᱮᱞᱤᱧ ᱪᱟᱞᱟᱜ ᱠᱟᱱᱟᱞᱮ ᱯᱮ ᱦᱚᱲ᱾ ᱪᱟᱞᱟᱣ ᱪᱟᱞᱟᱣ ᱛᱮᱞᱮ ᱜᱚᱞᱯᱷᱚ ᱤᱫᱤᱭᱮᱫ ᱠᱟᱱᱟ ᱡᱮ ᱛᱮᱦᱮᱧ ᱫᱚ ᱪᱮᱫ ᱪᱮᱠᱟ ᱦᱩᱭᱩᱜᱼᱟ, ᱪᱮᱫ ᱵᱟᱵᱚᱱ ᱪᱤᱠᱟᱹᱭᱟ᱾ ᱛᱚ ᱧᱮᱞ ᱫᱟᱲᱮᱭᱟᱜ ᱠᱟᱱᱟ ᱯᱮ, ᱞᱟᱦᱟ ᱥᱮᱫ ᱨᱮ ᱢᱮᱱᱟᱜᱼᱟ ᱠᱚᱞᱮᱡᱽ᱾ ᱠᱚᱞᱮᱡᱽ ᱵᱚᱦᱩᱛ ᱠᱷᱟᱛᱟᱨᱱᱟᱠ ᱜᱮᱭᱟ, ᱢᱤᱫ ᱫᱚᱢ ᱯᱮ ᱧᱮᱞᱟ ᱵᱟᱝ ᱵᱟᱯᱮ ᱦᱤᱲᱤᱧ ᱫᱟᱲᱮᱭᱟᱜᱼᱟ, ᱠᱟᱠᱤ ᱠᱚᱞᱮᱡᱽ ᱠᱚᱞᱮᱡᱽ ᱞᱮᱠᱟ ᱜᱮ ᱢᱮᱱᱟᱜᱼᱟ᱾ ᱟᱯᱮ ᱯᱮ ᱵᱩᱡᱟ, ᱧᱮᱞᱟ, ᱩᱥᱠᱮ ᱵᱟᱫ ᱠᱚᱢᱮᱱᱴ ᱟᱯᱮ ᱡᱟᱹᱨᱩᱲ᱾ ᱛᱚ ᱳᱵᱷᱟᱨᱵᱷᱤᱭᱩ ᱱᱮᱜᱼᱮ ᱱᱤᱝᱠᱟ ᱛᱷᱚᱲᱟ ᱜᱟᱱ ᱢᱮᱱᱟᱜᱼᱟ᱾ ᱥᱟᱭᱠᱮᱞ ᱠᱚᱠᱚ ᱫᱚᱦᱚ ᱵᱟᱲᱟ ᱟᱠᱟᱫᱼᱟ ᱱᱚᱜᱼᱚ ᱱᱤᱭᱟᱹ ᱠᱚᱨᱮ ᱯᱟᱹᱴᱷᱩᱣᱟᱹ ᱠᱚ᱾ ᱤᱧ ᱦᱚᱸ ᱚᱱᱟ ᱥᱟᱶ ᱛᱮᱜᱮᱧ ᱥᱚᱜᱮ ᱠᱟᱫᱟ ᱢᱤᱫ ᱞᱮᱠᱷᱟ ᱨᱮ, ᱟᱨᱤᱧ ᱪᱷᱩᱴᱟᱹᱣ ᱮᱱᱟ ᱠᱞᱟᱥᱨᱩᱢ ᱥᱮᱫ᱾ ᱱᱤᱛᱚᱜ ᱪᱟᱞᱟᱜ ᱠᱟᱱᱟᱞᱤᱧ ᱵᱟᱨ ᱦᱚᱲ, ᱟᱨ ᱞᱤᱧ ᱛᱟᱭᱱᱚᱢ ᱟᱠᱟᱱ ᱛᱮ ᱛᱷᱚᱲᱟ ᱵᱚᱛᱚᱨ ᱦᱚᱸᱞᱤᱧ ᱵᱩᱡᱽ ᱮᱫᱟ᱾ ᱠᱞᱟᱥ ᱨᱮ ᱯᱟᱲᱦᱟᱣ ᱫᱚ ᱮᱛᱚᱦᱚᱵ ᱟᱠᱟᱱ ᱛᱟᱦᱮᱱᱟ, ᱟᱫᱚ ᱠᱚᱞᱮᱡᱽ ᱨᱮᱭᱟᱜ ᱧᱩᱛᱩᱢ ᱱᱮᱜᱼᱮ ᱱᱤᱝᱠᱟ ᱢᱮᱱᱟᱜᱼᱟ᱾ ᱟᱨ ᱱᱤᱭᱟᱹ ᱪᱤᱠᱤ ᱡᱟᱦᱟᱸ ᱞᱮ ᱯᱟᱲᱦᱟᱜ ᱛᱟᱦᱮᱱ, ᱚᱞ ᱪᱤᱠᱤ ᱟᱵᱚᱣᱟᱜ ᱟᱭᱳ ᱟᱲᱟᱝ, ᱚᱱᱟ ᱨᱮᱱᱟᱜ ᱧᱩᱛᱩᱢ ᱠᱟᱱᱟ ᱠᱷᱮᱨᱣᱟᱞ ᱮᱵᱷᱮᱱ ᱚᱞ ᱤᱛᱩᱱ ᱟᱥᱲᱟ᱾ ᱯᱟᱹᱴᱷᱩᱣᱟᱹ ᱠᱚᱫᱚ ᱞᱟᱦᱟ ᱨᱮᱠᱚ ᱦᱮᱡ ᱠᱟᱛᱮ ᱠᱚ ᱱᱮᱦᱚᱨ ᱠᱟᱜ ᱛᱟᱦᱮᱱᱟ᱾ ᱱᱤᱛᱚᱜ ᱜᱚᱰ ᱡᱚᱦᱟᱨᱟᱭᱟᱞᱮ ᱯᱟᱦᱞᱮ, ᱩᱥᱠᱮ ᱵᱟᱫ ᱠᱞᱟᱥ ᱠᱚᱫᱚ ᱞᱮ ᱮᱛᱚᱦᱚᱵ ᱛᱟᱦᱮᱱᱟ᱾ ᱢᱟ ᱮᱱᱠᱷᱟᱱ ᱢᱤᱫᱴᱮᱡ ᱥᱮᱨᱮᱧ ᱵᱚᱱ ᱟᱸᱡᱚᱢᱟ᱾ ᱥᱮᱨᱮᱧ ᱠᱚ ᱟᱹᱰᱤ ᱱᱟᱯᱟᱭ ᱵᱩᱡᱽ ᱮᱱᱟ᱾ ᱚᱱᱟ ᱛᱟᱭᱚᱢ ᱟᱞᱮ ᱞᱮ ᱪᱷᱩᱴᱤᱭᱮᱱᱟ᱾ ᱱᱮᱜᱼᱮ ᱱᱤᱝᱠᱟ ᱵᱮᱠᱜᱨᱟᱣᱩᱱᱰ ᱯᱮ ᱧᱮᱞ ᱫᱟᱲᱮᱭᱟᱜ ᱢᱟ᱾ ᱮᱱᱠᱷᱟᱱ ᱢᱩᱪᱟᱹᱫ ᱡᱚᱦᱟᱨ᱾